ᱢᱩᱴᱩᱨ ᱟᱹᱛᱩ ᱠᱷᱚᱱ ᱟᱯᱮ ᱥᱟᱱᱟᱢ ᱠᱚ ᱥᱟᱹᱜᱩᱱ ᱫᱟᱨᱟᱢ᱾ ᱱᱚᱛᱮ ᱨᱮ ᱜᱟᱞᱩ ᱫᱟ, ᱱᱚᱛᱮ ᱨᱮ ᱤᱧ᱾ ᱛᱚ ᱱᱤᱛᱚᱜ ᱢᱚᱦᱰᱟ ᱠᱟᱱᱟ, ᱟᱹᱰᱤ ᱫᱤᱱ ᱯᱚᱨᱮ ᱱᱚᱝᱠᱟ ᱵᱞᱚᱜ ᱵᱚ ᱵᱮᱱᱟᱣᱮᱫᱼᱟ᱾ ᱟᱨ ᱦᱮᱡ ᱟᱠᱟᱱᱟ ᱵᱚ ᱯᱷᱩᱴᱵᱚᱞ ᱠᱷᱮᱞ ᱧᱮᱞ᱾ ᱛᱮᱦᱮᱧ ᱫᱚ ᱯᱷᱟᱭᱱᱮᱞ ᱫᱤᱱ, ᱢᱩᱪᱟᱹᱫ ᱫᱤᱱ ᱢᱩᱴᱩᱨᱠᱟᱢ ᱯᱷᱩᱴᱵᱚᱞ ᱴᱩᱨᱱᱟᱢᱮᱱᱴ ᱨᱮᱭᱟᱜ᱾ ᱟᱨ ᱡᱟᱦᱟᱸ ᱞᱮᱠᱟ ᱞᱟᱦᱟ ᱯᱤᱠᱪᱟᱨ ᱠᱚᱨᱮᱧ ᱞᱟᱹᱭ ᱵᱟᱲᱟ ᱟᱠᱟᱫ ᱯᱮ ᱛᱟᱵᱚᱱᱟ ᱞᱟᱦᱟ ᱵᱷᱤᱰᱤᱭᱳ ᱨᱮ, 2.5 ᱞᱟᱠᱷ ᱯᱷᱩᱴᱵᱚᱞ ᱴᱩᱨᱱᱟᱢᱮᱱᱴ ᱫᱷᱟᱢᱟᱠᱟ ᱦᱩᱭᱩᱜ ᱠᱟᱱᱟ᱾ ᱛᱚ ᱫᱮᱞᱟᱵᱚᱱ ᱪᱟᱞᱟᱣ ᱥᱟᱸᱜᱮ ᱞᱮᱜᱮ, ᱪᱮᱫ ᱞᱮᱠᱟ ᱠᱷᱮᱞ ᱦᱮᱯᱨᱟᱣ ᱠᱚ ᱦᱩᱭᱩᱜ ᱠᱟᱱᱟ ᱟᱨ ᱪᱮᱫ ᱞᱮᱠᱟ ᱴᱤᱢ ᱠᱚᱠᱚ ᱦᱮᱡ ᱟᱠᱟᱱᱟ ᱚᱠᱚᱭ ᱠᱚ᱾ ᱫᱮᱞᱟᱵᱚᱱ᱾ ᱱᱚᱣᱟ ᱫᱚ ᱯᱟᱭᱛᱟ ᱢᱚᱭᱫᱟᱱ᱾ ᱚᱠᱟ ᱯᱟᱦᱴᱟ ᱥᱮᱫ ᱞᱟᱝ ᱪᱟᱞᱟᱜᱼᱟ? ᱱᱚᱣᱟ ᱫᱷᱟᱨᱮ ᱪᱚ᱾ ᱯᱟᱭᱛᱟ ᱢᱚᱭᱫᱟᱱ ᱴᱷᱮᱱ ᱜᱮ ᱯᱷᱩᱴᱵᱚᱞ ᱠᱷᱮᱞ ᱦᱩᱭᱩᱜ ᱠᱟᱱᱟ᱾ ᱯᱩᱭᱞᱩ ᱵᱟᱨ ᱦᱮᱡ ᱥᱮᱴᱮᱨ ᱦᱩᱭᱩᱜ ᱠᱟᱱᱟ᱾ ᱢᱟᱲᱟᱝ ᱫᱚ, ᱞᱟᱦᱟ ᱫᱚ ᱠᱟᱹᱴᱤᱡ ᱱᱚᱝᱠᱟ ᱛᱮᱞᱟᱝ ᱪᱟᱞᱟᱜᱼᱟ᱾ ᱪᱚ, ᱚᱱᱛᱮ ᱞᱟᱝ ᱪᱟᱞᱟᱣ ᱦᱮᱡ ᱞᱮᱱᱜᱮ᱾ ᱡᱚᱦᱟᱨ, ᱡᱚᱦᱟᱨ ᱫᱟᱫᱟ᱾ ᱡᱚᱦᱟᱨ, ᱡᱚᱦᱟᱨ᱾ ᱡᱚᱦᱟᱨ, ᱡᱚᱦᱟᱨ ᱵᱚᱠᱚᱧ᱾ ᱩᱱᱟᱹᱜ ᱢᱟᱨᱟᱝ ᱦᱚᱲ ᱫᱚ᱾ ᱵᱟᱠᱤ ᱢᱟᱴᱷ ᱴᱟ ᱟᱹᱰᱤ ᱪᱮᱦᱨᱟ ᱧᱮᱞᱚᱜ ᱠᱟᱱᱟ᱾ ᱦᱳᱭ᱾ ᱢᱟᱱᱮ ᱥᱟᱹᱜᱟᱹᱭ ᱛᱮ ᱨᱮᱦᱚᱸ ᱦᱩᱰᱤᱧ ᱢᱟᱨᱟᱝ ᱦᱩᱭᱩᱜᱼᱟ᱾ ᱵᱟᱥ᱾ ᱢᱮᱪ ᱪᱟᱞᱟᱜ ᱠᱟᱱᱟ ᱵᱞᱮᱱᱰᱟᱨ ᱯᱨᱟᱭᱤᱰ ᱟᱨ ᱦᱟᱢᱨᱟᱡᱽ FC ᱛᱟᱞᱟᱨᱮ᱾ ᱛᱚ ᱟᱨᱮ ᱵᱷᱟᱭ, ᱪᱮᱛᱟᱱ ᱛᱮ᱾ ᱢᱮᱪ ᱟᱹᱰᱤ ᱵᱞᱮᱱᱰᱟᱨ ᱯᱨᱟᱭᱤᱰ ᱛᱮᱠᱚ ᱠᱷᱮᱞ ᱠᱟᱱᱟ᱾ ᱯᱨᱮᱠᱴᱤᱥ ᱧᱩᱛᱩᱢ ᱛᱮ ᱫᱤᱱ ᱜᱮ ᱱᱟᱣᱟ ᱢᱚᱴᱚᱨ ᱥᱟᱭᱠᱮᱞ ᱛᱮ ᱥᱴᱮᱰᱤᱭᱟᱢ ᱯᱨᱮᱠᱴᱤᱥ ᱮ ᱪᱟᱞᱟᱜ ᱠᱟᱱᱟ᱾ ᱵᱚᱞ ᱠᱚ ᱵᱟᱭ ᱜᱳᱞ ᱫᱟᱲᱮᱭᱟᱜ ᱠᱟᱱᱟ᱾ ᱱᱩᱭ ᱠᱚᱲᱟ ᱜᱤᱫᱽᱨᱟᱹ ᱫᱚ ᱦᱟᱸᱜ ᱚᱠᱟ ᱠᱚᱨᱮ ᱪᱚ ᱯᱨᱮᱠᱴᱤᱥᱚᱜ ᱠᱟᱱᱟ᱾ ᱛᱚ ᱥᱩᱱᱤᱞ ᱜᱤᱫᱽᱨᱟᱹ ᱵᱟᱭ ᱛᱮᱜᱮ ᱛᱚ ᱵᱚᱲᱮ ᱵᱚᱲᱮ ᱴᱩᱨᱱᱟᱢᱮᱱᱴ ᱨᱮ ᱛᱟᱦᱮᱱ ᱠᱟᱱᱟ ᱛᱮ᱾ ᱱᱚᱛᱮ ᱨᱮ ᱠᱚᱢᱮᱱᱴᱮᱴᱚᱨ ᱞᱮᱠᱟᱛᱮ ᱦᱮᱡ ᱟᱠᱟᱱᱟ ᱚᱯᱱᱟ ᱫᱟ᱾ ᱛᱚ ᱱᱚᱜᱼᱚ ᱱᱚᱝᱠᱟ ᱥᱟᱡᱟᱣ ᱥᱟᱯᱲᱟᱣ MDVP ᱯᱟᱦᱴᱟ ᱥᱮᱫ ᱠᱷᱚᱱ ᱥᱟᱯᱲᱟᱣ ᱟᱠᱟᱱ ᱵᱟᱨ ᱢᱟᱦᱟ ᱨᱮ ᱯᱷᱩᱴᱵᱚᱞ ᱴᱩᱨᱱᱟᱢᱮᱱᱴ ᱨᱮᱭᱟᱜ ᱛᱮᱦᱮᱧ ᱫᱚ ᱢᱩᱪᱟᱹᱫ ᱫᱤᱱ᱾ ᱢᱩᱪᱟᱹᱫ ᱫᱤᱱ ᱨᱮᱭᱟᱜ ᱱᱚᱜᱼᱚ ᱱᱚᱝᱠᱟ ᱥᱯᱮᱠᱴᱮᱴᱚᱨᱥ ᱢᱮᱱᱫᱚ ᱧᱮᱧᱮᱞᱤᱭᱟᱹ ᱦᱚᱲ ᱠᱚ ᱱᱚᱝᱠᱟ ᱠᱚ ᱦᱮᱡ ᱥᱮᱴᱮᱨ ᱟᱠᱟᱱᱟ ᱛᱟᱵᱚᱱ᱾ ᱱᱚᱰᱮ ᱜᱮ ᱦᱟᱸᱜ ᱜᱟᱯᱟ ᱢᱮᱱᱫᱚ 5 ᱚᱠᱴᱳᱵᱚᱨ 2025 ᱦᱤᱞᱳᱜ ᱯᱟᱛᱟ ᱥᱟᱶᱛᱮ ᱡᱟᱛᱨᱟ, ᱢᱟᱨᱟᱝ ᱡᱟᱛᱨᱟ ᱦᱩᱭᱩᱜᱼᱟ, ᱰᱨᱟᱢᱟ᱾ ᱟᱨ ᱱᱤᱭᱟᱹ ᱛᱟᱭᱚᱢ ᱠᱷᱟᱱ ᱜᱮᱵᱚᱱ ᱧᱮᱞ ᱧᱟᱢᱟ ᱠᱤᱝᱯᱷᱤᱥᱟᱨ ᱯᱚᱴᱠᱟ ᱟᱨ ᱫᱮᱵᱽ ᱥᱯᱳᱨᱴᱤᱝ ᱛᱟᱞᱟᱨᱮ, ᱢᱮᱱᱫᱚ ᱫᱮᱵᱽ ᱥᱟᱯᱳᱨᱴ ᱧᱮᱞ ᱨᱮᱭᱟᱜ ᱠᱟᱛᱷᱟ ᱠᱟᱱ ᱛᱟᱵᱚᱱ᱾ एफसीडी के डिफेंडर टीम में नरवा एरिया के खिलाड़ी टीम के साथ जुड़ चुके हैं। बात की जाए बिंबिसार एफसी पोटका मैदान के पोटका और दक्षिणी दिशा में देव स्पोर्टिंग। बिंबिसार पोटका टीम में झारखंड के कोने कोने के खिलाड़ी को टीम मैनेजर जोड़े हैं, साथ साथ कुछ उड़ीसा स्टेट के खिलाड़ी टीम के साथ जुड़ चुका है। दोनों टीम के लिए जीत के लिए राह उतना आसान नहीं होगा। ᱦᱟᱱᱛᱮ ᱨᱮ ᱠᱟᱴᱟᱯᱯᱟ ᱞᱮᱠᱟ ᱦᱮᱭᱟᱨ ᱥᱴᱟᱭᱤᱞ᱾ ᱟᱨᱮ ᱢᱟᱰᱨᱚᱥ ᱵᱷᱟᱭ᱾ थोड़ा सा बॉल यहाँ पर गोलपोस्ट से बाहर जाता हुआ। ᱦᱟᱱᱛᱮ ᱨᱮ ᱯᱟᱨᱴᱤ ᱢᱮᱱᱟᱭᱟ, ᱯᱟᱨᱴᱤ ᱠᱤᱯᱟᱨ᱾ ᱩᱱᱤ ᱯᱟᱨᱴᱤ ᱦᱮᱡ ᱟᱠᱟᱱᱟᱭ᱾ ᱦᱟᱹᱱᱤᱭᱟ ᱠᱤᱯᱟᱨ᱾ ᱟᱪᱪᱷᱟ᱾ पहला राउंड में सभी खिलाड़ी का नाम ᱢᱚᱝᱜᱞᱟ ᱵᱚᱭᱦᱟ᱾ से मैं परिचय दिला चुका हूँ। खेल शुरू चुकी, फिर भी मैं कुछ इस खिलाड़ी का नाम लेना चाहूंगा। देव स्पोर्टिंग में महेश मुर्मू, जिकत के 2 नंबर के जर्सी का मजबूत डिफेंडर के रूप में उनको जाना जाता है। 15 नंबर में शिव मुर्मू, ये भी घनश्याम। अच्छा फॉर्म में चले। मिडफील्ड में 8 नंबर के जर्सी में दामू मुर्मू मौजूद है, जो नरवा कंपनी टीम से भी लीग मैच को खेले। दिलाराम जर्सी में 10 नंबर के जर्सी पर देव स्पोर्टिंग। 1 ᱜᱳᱞ ᱛᱮ ᱠᱚ ᱞᱟᱦᱟ ᱟᱠᱟᱱᱟ᱾ लेकिन जीत के लिए राह उतना आसान नहीं है। जिस अंदाज में पर देव स्पोर्टिंग के युवा खिलाड़ी मेहनत कर खेल को खेल रहे हैं। ᱟᱹᱰᱤ ᱨᱟᱯᱟᱪᱟᱜ ᱠᱚ ᱪᱷᱩᱴᱟᱹᱣ ᱠᱟᱱᱟ ᱜᱳᱞ ᱦᱟᱞᱟ ᱞᱟᱹᱜᱤᱫ ᱵᱟᱹᱠᱤ ᱫᱮᱵ ᱥᱯᱳᱨᱴᱤᱝ᱾ परो। बॉल को साहिल मुखी के लिए डाला गया। अभी साहिल लेफ्ट फुट के ऊपर अच्छा शॉट। ᱢᱟ ᱮᱱᱠᱷᱟᱱ ᱱᱤᱛᱚᱜ quarter second half, third half. ᱱᱤᱛᱚᱜ ᱫᱚ ᱠᱣᱟᱴᱟᱨ ᱠᱷᱮᱞ ᱪᱟᱞᱟᱜ ᱠᱟᱱᱟ ᱟᱨ ᱠᱣᱟᱴᱟᱨ ᱨᱮ ᱯᱮᱭᱟ ᱴᱤᱢ ᱠᱚ ᱥᱟᱨᱮᱡ ᱟᱠᱟᱱ ᱛᱟᱦᱮᱸᱜᱼᱟ, ᱠᱤᱝᱯᱷᱤᱥᱟᱨ ᱯᱚᱴᱠᱟ, ᱦᱟᱢᱨᱟᱡᱽ ᱮᱯᱷᱥᱤ ᱟᱨ ᱫᱟᱨᱟᱜᱤᱨᱤ ᱯᱟᱞᱮᱱ᱾ ᱥᱮ ᱪᱮᱫ ᱞᱮᱠᱟ, ᱚᱱᱠᱟ ᱫᱷᱟᱨᱟ ᱜᱮ᱾ ᱚᱱᱟ ᱯᱮᱭᱟ ᱴᱤᱢ, ᱯᱮᱭᱟ ᱴᱤᱢ ᱨᱮ ᱜᱳᱞ ᱯᱚᱭᱮᱱᱴ ᱦᱤᱥᱟᱹᱵ ᱛᱮ ᱵᱟᱨᱭᱟ ᱛᱮᱠᱤᱱ ᱥᱮᱢ ᱞᱮᱱᱟ, ᱢᱮᱱᱫᱚ 5-5 ᱠᱤᱱ ᱜᱳᱞ ᱞᱮᱫ ᱛᱟᱦᱮᱸᱫ ᱦᱮᱢᱨᱟᱡᱽ FC ᱟᱨ ᱠᱤᱝᱯᱷᱤᱥᱟᱨ ᱯᱚᱴᱠᱟ᱾ ᱢᱮᱱᱠᱷᱟᱱ ᱦᱮᱢᱨᱟᱡᱽ FC ᱫᱚ ᱢᱤᱫᱴᱟᱝ ᱥᱮ ᱵᱟᱨᱭᱟ ᱜᱳᱞᱮ ᱡᱚᱢ ᱞᱮᱫ ᱛᱟᱦᱮᱸᱫᱼᱟ, ᱚᱱᱟ ᱛᱮᱜᱮ ᱠᱤᱝᱯᱷᱤᱥᱟᱨ ᱯᱚᱴᱠᱟ ᱥᱮᱢᱤ ᱨᱮ ᱦᱟᱸᱜ ᱠᱷᱮᱞᱟᱭ ᱦᱟᱸᱜ᱾ ᱱᱩᱠᱤᱱ ᱵᱟᱨ ᱦᱚᱲᱟᱜ ᱠᱷᱮᱞ ᱪᱟᱞᱟᱜ ᱠᱟᱱᱟ, ᱦᱮᱢᱨᱟᱡᱽ FC ᱟᱨ ᱫᱟᱨᱟᱜᱤᱨᱤ ᱯᱟᱞᱮ ᱥᱟᱨᱟᱭᱠᱮᱞᱟ ᱨᱮᱱ ᱡᱟᱦᱟᱸ ᱴᱤᱢ ᱢᱮᱱᱟᱜᱼᱟ, ᱛᱚ ᱩᱱᱠᱤᱱ ᱛᱟᱞᱟᱨᱮ ᱱᱤᱛᱚᱜ ᱠᱷᱮᱞ ᱦᱩᱭᱩᱜ ᱠᱟᱱᱟ᱾ ᱩᱱᱠᱤᱱ ᱡᱟᱦᱟᱸᱭ ᱠᱤᱱ ᱫᱟᱲᱮᱭᱟᱜᱼᱟ, ᱤᱱᱟᱹ ᱯᱚᱨᱮ ᱦᱟᱸᱜ ᱱᱩᱠᱤᱱ ᱥᱮᱢᱤ ᱨᱮ ᱠᱤᱝᱯᱷᱤᱥᱟᱨ ᱯᱚᱴᱠᱟ ᱥᱟᱞᱟᱜ ᱠᱷᱮᱞᱟ᱾ ᱛᱚ ᱴᱷᱤᱠ ᱜᱮᱭᱟ, ᱛᱟᱺᱜᱤ ᱛᱟᱲᱟᱜ ᱨᱮᱵᱚ ᱛᱟᱦᱮᱱ ᱠᱟᱱᱟ᱾ ᱱᱚᱛᱮ ᱨᱮ ᱠᱷᱮᱞ ᱦᱩᱭᱩᱜ ᱠᱟᱱᱟ ᱟᱨ ᱱᱚᱛᱮ ᱨᱮ ᱯᱤᱸᱰᱟᱹ ᱨᱮ ᱫᱩᱲᱩᱵ ᱦᱩᱭᱩᱜ ᱠᱟᱱᱟ᱾ ᱢᱟ, ᱨᱟᱦᱩᱞ ᱯᱷᱩᱞᱳ ᱨᱮᱱ ᱴᱤᱢ ᱠᱚ ᱨᱟᱠᱟᱵ ᱟᱠᱟᱱᱟ, ᱢᱮᱱᱫᱚ ᱦᱟᱢᱨᱟᱡᱽ FC ᱜᱳᱞ ᱛᱮ, ᱢᱤᱫᱴᱟᱝ ᱜᱳᱞ ᱛᱮ ᱱᱤᱛᱚᱜ ᱠᱤᱝᱯᱷᱤᱥᱟᱨ FC ᱥᱟᱞᱟᱜ ᱥᱮᱢᱤ ᱠᱚ ᱠᱷᱮᱞᱟ᱾ ᱯᱨᱟᱭᱤᱡᱽ ᱨᱮᱱ ᱦᱚᱠᱫᱟᱨ ᱫᱚᱠᱚ ᱦᱩᱭ ᱟᱠᱟᱱᱟ᱾ ᱟᱨ ᱱᱤᱛᱚᱜ ᱜᱮ ᱦᱟᱸᱜ ᱧᱮᱞ ᱨᱮᱭᱟᱜ ᱠᱟᱛᱷᱟ ᱠᱤ ᱟᱜᱟᱢ ᱫᱟᱨᱟᱢᱟᱜ ᱥᱟᱯᱷᱟᱨ ᱪᱮᱫ ᱞᱮᱠᱟ ᱛᱟᱦᱮᱱ ᱠᱟᱱ ᱛᱟᱠᱚᱣᱟ ᱟᱠᱚᱣᱟᱜ ᱦᱟᱸᱜ᱾ ᱛᱚ ᱫᱮᱞᱟ ᱵᱚᱱ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱠᱤᱝᱯᱷᱤᱥᱟᱨ ᱯᱚᱴᱠᱟ ᱟᱨ ᱦᱟᱢᱨᱟᱡᱽ FC ᱛᱟᱞᱟᱨᱮ ᱥᱮᱢᱤ ᱯᱷᱟᱭᱱᱮᱞ ᱯᱮᱱᱟᱞᱴᱤ ᱥᱩᱴ ᱟᱣᱩᱴ ᱪᱟᱞᱟᱜ ᱠᱟᱱᱟ᱾ ᱟᱨ ᱢᱤᱫᱴᱟᱝ ᱜᱳᱞ ᱛᱮ ᱵᱮᱱᱤᱯᱷᱤᱴ ᱨᱮ ᱢᱮᱱᱟᱜ ᱠᱚᱣᱟ ᱠᱤᱝᱯᱷᱤᱥᱟᱨ ᱯᱚᱴᱠᱟ᱾ ᱪᱚᱞᱚ, ᱥᱮᱵᱷ ᱴᱩ ᱣᱤᱱ᱾ सेव। चलो, समय को बेकार न करें आप लोग, डिस्कस करने में समय को ना सेव टू विन। बार बार आप सबको रेफरी समझाता हुआ। ᱥᱮᱵᱷ ᱴᱩ ᱣᱤᱱ, ᱠᱤᱝᱯᱷᱤᱥᱟᱨ ᱯᱚᱴᱠᱟ᱾ ᱟᱹᱰᱤ ᱟᱹᱭᱩᱵ ᱜᱚᱫ ᱮᱱᱟ ᱯᱮᱱᱟᱞᱴᱤ ᱥᱩᱴ ᱟᱣᱩᱴ ᱛᱮ᱾ ᱵᱨᱟᱫᱟᱨᱥ ᱞᱟᱹᱜᱤᱫ ᱠᱟᱱᱟ ᱜᱳᱞ ᱴᱩ ᱰᱨᱚ ᱟᱨ ᱱᱩᱠᱩ ᱥᱮᱯ ᱴᱩ ᱣᱤᱱ ᱠᱤᱝᱯᱷᱤᱥᱟᱨ ᱯᱚᱴᱠᱟ᱾ ᱢᱟᱥᱮ ᱧᱮᱞ ᱜᱮ ᱦᱟᱸᱜ ᱜᱩᱢᱟᱱ ᱥᱤᱝ ᱢᱮᱱᱟᱭᱟ ᱠᱤᱯᱟᱨ ᱞᱮᱠᱟᱛᱮ᱾ ᱟᱨᱮ ᱵᱷᱟᱭ᱾ पाँच पाँच शॉट में दोनों टीम के चार चार गोल। ᱦᱩᱭᱩᱜ ᱠᱟᱱᱟ ᱴᱚᱥ, ᱯᱮᱱᱟᱞᱴᱤ ᱰᱨᱚ ᱵᱟᱱᱟᱨ᱾ ᱯᱷᱟᱭᱥᱟᱞᱟ ᱪᱮᱫ ᱦᱟᱸᱜ ᱚᱠᱚᱭ ᱴᱤᱢ ᱪᱮᱢᱯᱤᱭᱚᱱ आ जाएगा, दोनों टीम के खिलाड़ी ड्रेस में आप मंच पे आ जाएंगे। साथ ही साथ हमारे जितने भी मैच रेफरी हैं, आप भी मंच पे आ जाएंगे। कागज को साइड में से देख लीजिएगा, कागज में सिक्का को मत उठाइएगा। ᱦᱮᱸ, ᱦᱮᱢᱵᱨᱚᱢ ᱵᱨᱟᱫᱟᱨᱥ ᱴᱚᱥ ᱛᱮ᱾ ᱪᱚᱞᱚ ᱴᱷᱤᱠ ᱜᱮᱭᱟ᱾ और चलिए, ᱛᱮᱦᱮᱧ ᱨᱤᱱ ᱪᱮᱢᱯᱤᱭᱚᱱ ᱴᱤᱢ ᱦᱮᱢᱵᱨᱚᱢ ᱵᱨᱟᱫᱟᱨᱥ᱾ ᱟᱹᱰᱤ ᱫᱤᱱ ᱯᱚᱨᱮ ᱞᱤᱧ ᱧᱟᱯᱟᱢ ᱟᱠᱟᱱᱟ᱾ ᱟᱹᱰᱤ ᱩᱥᱩᱞ ᱵᱚᱭᱦᱟ ᱛᱟᱹᱞᱤᱧ᱾ ᱪᱮᱛᱟᱱ ᱧᱚᱜ ᱢᱮ, ᱪᱮᱛᱟᱱ ᱧᱚᱜ ᱢᱮ᱾ ᱟᱪᱪᱷᱟ, ᱟᱢ ᱜᱮ ᱚᱱᱛᱮ ᱠᱷᱚᱱ ᱵᱷᱤᱰᱤᱭᱳ ᱢᱮ᱾ ᱦᱮᱸ᱾ ᱪᱮᱫ ᱞᱮᱠᱟ? ᱟᱹᱰᱤ ᱫᱤᱱ ᱯᱚᱨᱮ ᱞᱟᱝ ᱧᱟᱯᱟᱢ ᱠᱟᱱᱟ᱾ ᱟᱞᱮ ᱱᱚᱛᱮ ᱨᱮ᱾ ᱧᱟᱯᱟᱢ ᱵᱟᱠᱷᱨᱟ ᱜᱮᱞᱟᱝ ᱛᱟᱦᱮᱱᱟ ᱟᱞᱟᱝ ᱫᱚ᱾ ᱵᱚᱞ ᱮᱱᱮᱡ ᱠᱚᱲᱟ ᱫᱚ ᱟᱞᱚ ᱵᱚᱱ᱾ ᱵᱚᱞ ᱮᱱᱮᱡ ᱠᱚᱲᱟ, ᱤᱧ ᱢᱟ ᱥᱯᱳᱨᱴᱥ ᱫᱩᱞᱟᱹᱲᱤᱭᱟᱹ ᱠᱟᱱ ᱛᱟᱞᱟᱝ, ᱠᱷᱮᱞᱳᱰ ᱫᱩᱞᱟᱹᱲᱤᱭᱟᱹ᱾ ᱥᱮ ᱪᱮᱫ ᱞᱮᱠᱟ? ᱦᱮᱸ᱾ ᱟᱨ ᱱᱚᱛᱮ ᱨᱮ ᱱᱚᱣᱟ ᱢᱩᱴᱨᱩᱠᱷᱟᱢ ᱯᱷᱩᱴᱵᱚᱞ ᱴᱩᱨᱱᱟᱢᱮᱱᱴ ᱡᱟᱦᱟᱸ ᱯᱩᱭᱞᱩ ᱵᱟᱨ ᱦᱩᱭᱩᱜ ᱠᱟᱱᱟ ᱱᱚᱰᱮ ᱫᱚ ᱦᱟᱸᱜ ᱞᱟᱠᱷ ᱴᱟᱠᱤᱭᱟ᱾ ᱟᱪᱪᱷᱟ, ᱯᱩᱭᱞᱩ ᱵᱟᱨ᱾ ᱯᱩᱭᱞᱩ ᱵᱟᱨ, ᱦᱳᱭ᱾ ᱱᱚᱰᱮ ᱠᱚ ᱚᱨᱜᱟᱱᱟᱭᱤᱡᱽ ᱟᱠᱟᱫᱼᱟ ᱯᱩᱭᱞᱩ ᱵᱟᱨ ᱱᱚᱰᱮ, ᱡᱟᱦᱟᱸ ᱠᱚᱢᱤᱴᱤ ᱠᱚᱲᱟ ᱠᱚ ᱢᱮᱱᱟᱜ ᱠᱚᱣᱟ᱾ ᱛᱚ ᱱᱚᱰᱮᱱᱟᱜ ᱯᱩᱭᱞᱩ ᱠᱷᱮᱞᱳᱰ ᱟᱢ ᱪᱮᱫ ᱞᱮᱠᱟ ᱵᱩᱡᱷᱟᱹᱣ ᱠᱮᱜᱼᱟ ᱱᱚᱛᱮᱱᱟᱜ, ᱟᱞᱮ ᱱᱚᱛᱮ ᱨᱮ ᱦᱮᱡ ᱠᱟᱛᱮ? ᱟᱹᱰᱤ ᱵᱮᱥ ᱜᱮ ᱦᱩᱭ ᱠᱟᱱᱟ, ᱟᱹᱰᱤ ᱵᱮᱥ ᱜᱮ, ᱜᱨᱟᱣᱩᱱᱰ ᱦᱚᱸ ᱟᱹᱰᱤ ᱵᱮᱥ ᱜᱮᱭᱟ᱾ ᱠᱷᱮᱞ ᱦᱚᱸ ᱴᱟᱭᱤᱢ ᱧᱟᱢ ᱮᱱᱟ ᱦᱚᱸ, ᱯᱷᱟᱭᱱᱟᱞ ᱨᱮ ᱢᱟᱱᱮ ᱟᱹᱭᱩᱵ ᱧᱚᱜ ᱮᱱᱟ ᱠᱟᱹᱴᱤᱡ᱾ ᱱᱟᱥᱮᱱᱟᱜ ᱯᱷᱟᱭᱱᱟᱞ ᱨᱮᱫᱚ ᱱᱟᱥᱮᱱᱟᱜ ᱟᱹᱭᱩᱵᱚᱜ ᱜᱮᱭᱟ᱾ ᱵᱮᱥ ᱜᱮ ᱵᱩᱡᱷᱟᱹᱣ ᱮᱱᱟ, ᱠᱚᱢᱤᱴᱤ ᱦᱚᱸ ᱰᱤᱥᱤᱯᱞᱤᱱ ᱦᱚᱸ ᱵᱮᱥ ᱜᱮ ᱵᱩᱡᱷᱟᱹᱣ ᱮᱱᱟ᱾ ᱜᱨᱟᱣᱩᱱᱰ ᱢᱟ ᱟᱹᱰᱤ ᱵᱮᱥ ᱜᱮᱭᱟ᱾ ᱜᱨᱟᱣᱩᱱᱰ ᱟᱹᱰᱤ ᱪᱮᱦᱨᱟ᱾ ᱱᱚᱰᱮ ᱤᱧ ᱦᱚᱸ ᱢᱟᱲᱟᱝ ᱫᱚ ᱵᱟᱹᱧ ᱧᱮᱞ ᱟᱠᱟᱫ ᱛᱟᱦᱮᱸᱫ, ᱤᱧ ᱫᱚ ᱢᱟᱱᱮ ᱯᱟᱛᱟ ᱠᱚᱨᱮ ᱜᱮ ᱦᱮᱡ ᱵᱟᱲᱟ ᱦᱩᱭ ᱠᱟᱱᱟ, ᱠᱷᱮᱞ ᱦᱚᱸ ᱠᱟᱹᱴᱤᱡ ᱢᱟᱱᱮ ᱪᱷᱳᱴᱟ ᱴᱩᱨᱱᱟᱢᱮᱱᱴ ᱠᱚ ᱫᱚᱦᱚᱭ ᱛᱟᱦᱮᱸᱫ᱾ ᱱᱤᱭᱟᱹ ᱫᱚ ᱢᱟᱨᱟᱝ ᱴᱩᱨᱱᱟᱢᱮᱱᱴ ᱢᱮᱱᱛᱮ ᱧᱮᱞ ᱦᱩᱭ ᱠᱟᱱᱟ᱾ ᱢᱟᱱᱮ ᱢᱚᱭᱫᱟᱱ ᱟᱹᱰᱤ ᱪᱮᱦᱨᱟ ᱥᱟᱹᱨᱤ ᱜᱮ᱾ ᱟᱹᱰᱤ ᱪᱮᱦᱨᱟ, ᱢᱟᱱᱮ ᱠᱷᱮᱞᱳᱰ ᱞᱟᱹᱜᱤᱫ ᱫᱚ ᱟᱹᱰᱤ ᱪᱮᱦᱨᱟ᱾ ᱠᱷᱮᱞ ᱞᱟᱹᱜᱤᱫ ᱫᱚ ᱟᱹᱰᱤ ᱪᱮᱦᱨᱟ᱾ ᱤᱱᱡᱟᱨᱤ ᱠᱚ ᱩᱱᱟᱹᱜ ᱞᱚᱜᱚᱱ ᱵᱟᱢ ᱤᱱᱡᱟᱨᱤᱜᱼᱟ, ᱵᱷᱤᱸᱫᱟᱹᱲᱚᱜ ᱠᱟᱱᱟ᱾ ᱟᱨ ᱠᱷᱮᱞ ᱟᱹᱰᱤ ᱪᱮᱦᱨᱟ, ᱟᱹᱰᱤ ᱵᱮᱥ ᱵᱩᱡᱷᱟᱹᱣ ᱮᱱᱟ᱾ ᱪᱚᱞᱚ, ᱪᱚᱞᱚ, ᱯᱷᱟᱭᱱᱟᱞ ᱨᱮ ᱦᱟᱨᱟᱣ ᱦᱩᱭᱱᱟ, ᱪᱤᱠᱟᱹᱢ ᱴᱚᱥ ᱨᱮ᱾ ᱟᱨ ᱚᱱᱟ ᱫᱚ ᱞᱟᱠ ᱜᱮ ᱞᱟᱹᱭ ᱞᱮᱠᱷᱟᱱ ᱫᱚ, ᱥᱮ ᱪᱮᱫ ᱞᱮᱠᱟ? ᱪᱚᱞᱚ ᱴᱷᱤᱠ ᱜᱮᱭᱟ, ᱦᱟᱨ ᱡᱤᱛ ᱛᱟᱦᱮᱱ ᱜᱮᱭᱟ᱾ ᱟᱨ ᱚᱱᱠᱟ ᱜᱮ, ᱟᱢᱟᱜ ᱜᱮ ᱠᱷᱚᱵᱚᱨ ᱛᱟᱞᱟᱝ ᱞᱟᱹᱭ ᱢᱮ, ᱪᱮᱫ ᱞᱮᱠᱟ? ᱤᱧᱟᱹᱜ ᱠᱷᱚᱵᱚᱨ ᱫᱚ ᱴᱷᱤᱠ ᱜᱮᱭᱟ᱾ ᱟᱨ ᱟᱨᱦᱚᱸ ᱧᱟᱯᱟᱢ ᱟᱞᱟᱝ ᱚᱱᱠᱟ ᱜᱮ᱾ ᱟᱨ ᱟᱢᱟᱜ ᱵᱟᱯᱞᱟ ᱛᱤᱥ ᱵᱟᱯᱞᱟᱜ ᱠᱟᱱᱟ? ᱵᱟᱯᱞᱟ ᱟᱞᱟᱝ ᱥᱩᱨ ᱫᱤᱱ ᱨᱮᱜᱮ ᱱᱟᱦᱟᱜ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱥᱩᱨ ᱫᱤᱱ ᱨᱮᱜᱮ ᱠᱷᱚᱵᱚᱨ ᱟᱹᱢᱟᱹᱧ ᱱᱟᱦᱟᱜ᱾ ᱮᱠᱫᱚᱢ, ᱮᱠᱫᱚᱢ᱾ ᱟᱫᱚ ᱱᱤᱡᱮ ᱦᱚᱸ ᱟᱵᱚ ᱦᱚᱸ ᱟᱹᱰᱤ ᱜᱟᱱ ᱵᱚᱭᱮᱥ ᱤᱫᱤ ᱜᱚᱫ ᱮᱱᱟ᱾ ᱟᱫᱚ ᱟᱵᱚ ᱵᱚ ᱵᱟᱯᱞᱟᱜᱼᱟ, ᱧᱮᱞ ᱜᱮ ᱦᱟᱸᱜ ᱠᱟᱞᱚᱢ ᱥᱟᱛᱚᱢ ᱠᱚ ᱥᱮᱫ ᱱᱤᱛᱚᱜ ᱫᱚ᱾ ᱟᱢ ᱞᱟᱦᱟ ᱵᱟᱯᱞᱟᱜ ᱠᱟᱱᱟ ᱤᱱᱟᱹ ᱯᱚᱨᱮ ᱤᱧ᱾ ᱟᱪᱪᱷᱟ, ᱧᱮᱞᱚᱜ ᱠᱟᱱᱟ ᱚᱠᱚᱭ ᱢᱟ ᱵᱟᱯᱞᱟᱜ ᱠᱟᱱᱟ᱾ ᱟᱪᱪᱷᱟ, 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 ᱟᱪᱪᱷᱟ᱾ ᱪᱚᱞᱚ, ᱴᱷᱤᱠ ᱜᱮᱭᱟ᱾ ᱴᱷᱤᱠ ᱜᱮᱭᱟ, ᱪᱚᱞᱚ᱾ ᱴᱷᱤᱠ᱾ ᱢᱟ ᱮᱱᱠᱷᱟᱱ ᱛᱮᱦᱮᱧ ᱫᱚ ᱫᱚᱥᱟᱨ ᱦᱤᱞᱳᱜ ᱥᱮᱛᱟᱜ ᱵᱮᱲᱟ ᱟᱨ ᱱᱚᱰᱮ ᱥᱴᱮᱰᱤᱭᱟᱢ ᱥᱮᱫ ᱨᱮ ᱢᱤᱱᱟᱹᱧᱟ, ᱟᱞᱮᱭᱟᱜ ᱵᱟᱵᱟ ᱛᱤᱞᱠᱟᱹ ᱢᱟᱹᱡᱷᱤ ᱥᱴᱮᱰᱤᱭᱟᱢ, ᱵᱷᱮᱨᱤᱭᱟ ᱫᱮᱨᱠᱩᱞᱤ ᱢᱩᱰᱟᱹ ᱫᱮᱵᱽᱛᱟ, ᱵᱟᱨᱦᱟᱜᱚᱲᱟ ᱨᱮᱭᱟᱜ ᱥᱴᱮᱰᱤᱭᱟᱢ᱾ ᱱᱚᱰᱮ ᱠᱚᱲᱟ ᱠᱚ ᱵᱚᱞ ᱠᱚ ᱠᱷᱮᱞ ᱠᱟᱱᱟ᱾ ᱢᱟ ᱛᱚᱵᱮ ᱠᱷᱟᱱ ᱟᱭᱢᱟ ᱟᱭᱢᱟ ᱥᱟᱨᱦᱟᱣ ᱱᱚᱣᱟ ᱵᱷᱤᱰᱤᱭᱳ ᱧᱮᱞ ᱢᱩᱪᱟᱹᱫ ᱞᱟᱹᱜᱤᱫ ᱛᱟᱵᱚᱱ, ᱟᱨ ᱛᱟᱺᱜᱤ ᱛᱟᱞᱟ ᱨᱮ ᱛᱟᱦᱮᱱ ᱯᱮ, ᱟᱨᱚ ᱱᱟᱯᱟᱭ ᱱᱟᱯᱟᱭ ᱤᱧ ᱪᱮᱥᱴᱟᱭᱟᱹᱧ ᱟᱨᱚ ᱱᱟᱯᱟᱭ ᱱᱟᱯᱟᱭ ᱵᱷᱤᱰᱤᱭᱳ ᱟᱹᱜᱩ ᱨᱮᱭᱟᱜ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ, ᱡᱟᱭ ᱦᱤᱱᱫ, ᱡᱟᱭ ᱵᱷᱟᱨᱚᱛ, ᱡᱟᱭ ᱡᱷᱟᱨᱠᱷᱚᱸᱰ, ᱦᱤᱨᱞᱟᱹ ᱢᱟᱨᱟᱝ ᱵᱩᱨᱩ᱾ ᱢᱩᱪᱟᱹᱫ ᱨᱮ ᱡᱚᱦᱟᱨ᱾